ᱵᱤᱥᱮᱥ ᱥᱩᱪᱚᱱᱟ ᱡᱷᱚᱛᱚ ᱦᱚᱲ ᱠᱚ ᱞᱟᱹᱜᱤᱫ ᱜᱮ᱾ ᱟᱨ ᱡᱟᱣ ᱫᱚ ᱤᱧ ᱥᱮᱛᱟᱜ ᱵᱮᱲᱟ ᱵᱷᱤᱰᱤᱭᱳ ᱟᱯᱞᱳᱰ ᱟᱹᱧ ᱥᱮ, ᱱᱚᱜᱼᱚ ᱱᱟ ᱠᱟᱹᱢᱤ ᱠᱷᱟᱹᱛᱤᱨ ᱟᱨ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ᱾ ᱥᱮᱛᱟᱜ ᱵᱮᱲᱟ ᱵᱟᱹᱧ ᱴᱟᱭᱤᱢᱚᱜ ᱠᱟᱱᱟ, ᱜᱷᱚᱱᱴᱟ ᱛᱮᱞᱮ ᱤᱨᱚᱜ ᱠᱟᱱᱟ ᱥᱮ, ᱥᱮᱛᱟᱜ ᱨᱮᱜᱮ ᱥᱮᱱ ᱦᱩᱭ ᱟᱞᱮ ᱠᱟᱱᱟ᱾ ᱟᱨ ᱚᱱᱟ ᱠᱷᱟᱹᱛᱤᱨ ᱛᱮ ᱱᱤᱛᱚᱜ ᱫᱚ ᱪᱮᱧᱡᱽ ᱟᱠᱟᱹᱧ᱾ ᱟᱨ ᱟᱞᱚᱯᱮ ᱟᱹᱲᱤᱥᱚᱜᱼᱟ, ᱤᱧᱟᱹᱜ ᱵᱷᱤᱰᱤᱭᱳ ᱧᱮᱞ ᱜᱮᱭᱟ ᱯᱮ᱾ ᱛᱟᱨᱟᱥᱤᱧ ᱵᱮᱲᱟ 4-5 ᱵᱷᱤᱛᱨᱤ ᱨᱮ ᱟᱯᱞᱳᱰ ᱟᱹᱧ᱾ ᱟᱨ ᱩᱱ ᱡᱚᱠᱷᱟᱜ ᱜᱮ ᱡᱚᱛᱚ ᱦᱚᱲ ᱤᱧᱟᱹᱜ ᱵᱷᱤᱰᱤᱭᱳ ᱧᱮᱞ ᱢᱟᱵᱚᱱ᱾ ᱟᱨ ᱱᱚᱜᱼᱚ ᱱᱟ ᱤᱱᱯᱷᱚᱨᱢᱮᱥᱚᱱ ᱜᱮ ᱮᱢ ᱧᱚᱜ ᱟᱯᱮ ᱠᱟᱹᱱᱟᱹᱧ᱾ ᱢᱟ ᱛᱚᱵᱮ ᱡᱚᱦᱟᱨ ᱜᱮ᱾ ᱱᱚᱜᱼᱚᱭ ᱵᱚᱭᱦᱟ, ᱱᱚᱣᱟ ᱫᱚ ᱟᱞᱮᱭᱟᱜ ᱠᱚᱝᱠᱨᱤᱴ ᱨᱟᱥᱛᱟ, ᱨᱟᱥᱛᱟ ᱫᱚ ᱵᱟᱝᱟ, ᱯᱳᱞᱳ᱾ ᱯᱳᱞᱳ ᱠᱟᱱᱟ, ᱯᱳᱞᱳ᱾ ᱠᱮᱱᱟᱞ ᱯᱳᱞᱳ᱾ ᱠᱮᱱᱟᱞ ᱯᱳᱞᱳ ᱛᱟᱞᱮ ᱱᱚᱣᱟ ᱫᱚ᱾ ᱟᱹᱰᱤ ᱪᱚᱨᱚᱠ ᱟᱠᱟᱱᱟᱢ᱾ ᱜᱟᱯᱟ ᱱᱟᱜ, ᱜᱟᱯᱟ ᱱᱚᱣᱟ ᱫᱚ᱾ ᱟᱹᱰᱤ ᱢᱚᱡᱟᱢ ᱦᱤᱞᱟᱹᱣ ᱠᱟᱱ ᱫᱚ᱾ ᱟᱫᱚ ᱚᱱᱟ ᱫᱚ ᱞᱟᱹᱭ ᱠᱟᱜ ᱢᱮ, ᱤᱧ ᱦᱚᱸ ᱫᱚ ᱟᱹᱰᱤ ᱡᱳᱨᱮ ᱵᱚᱛᱚᱨᱚᱜᱼᱟ᱾